ᱟᱵᱚ ᱥᱟᱱᱛᱟᱲ ᱡᱟᱹᱛ ᱨᱤᱱᱤᱡ ᱵᱚᱸᱜᱟ ᱠᱟᱱ ᱜᱮᱭᱟᱭ ᱱᱟᱦᱟᱜ ᱠᱟᱨᱟᱢ ᱜᱚᱸᱥᱟᱭ᱾ ᱠᱟᱨᱟᱢ ᱜᱚᱸᱥᱟᱭ ᱥᱮᱵᱟ ᱦᱩᱭᱩᱜ ᱠᱷᱟᱱ ᱪᱮᱫ ᱞᱮᱠᱟ ᱱᱤᱭᱚᱢ ᱱᱮᱢᱟᱪᱟᱨ ᱠᱚ ᱢᱮᱱᱟᱜᱼᱟ ᱥᱮ ᱪᱮᱫ ᱪᱮᱫ ᱠᱚ ᱠᱟᱹᱢᱤ ᱦᱩᱭᱩᱜᱼᱟ ᱥᱮ ᱚᱠᱟ ᱞᱮᱠᱟ ᱵᱷᱟᱵᱽᱛᱮ ᱠᱟᱨᱟᱢ ᱜᱚᱸᱥᱟᱭ ᱥᱮᱵᱟ ᱜᱟᱱᱚᱜᱼᱟ, ᱚᱱᱟ ᱵᱟᱠᱷᱨᱟ ᱛᱮ ᱠᱟᱹᱡ ᱞᱟᱹᱭ ᱛᱟᱵᱚᱱ ᱢᱮ᱾ ᱡᱚᱦᱟᱨ᱾ ᱱᱚᱣᱟ ᱪᱮᱱᱮᱞ ᱡᱟᱦᱟᱸᱭ ᱠᱚᱯᱮ ᱧᱮᱞᱮᱫ ᱛᱟᱵᱚᱱᱟ, ᱟᱸᱡᱚᱢᱮᱫ ᱛᱟᱵᱚᱱᱟ ᱯᱮ, ᱥᱟᱱᱟᱢ ᱠᱚᱜᱮ ᱡᱚᱦᱟᱨ ᱤᱧ ᱪᱟᱞᱮᱫᱼᱟ ᱤᱧ ᱯᱟᱦᱴᱟ ᱥᱮᱫ ᱠᱷᱚᱱ᱾ ᱟᱫᱚ ᱱᱟᱜ ᱛᱮᱦᱮᱧ ᱜᱩᱨᱩ ᱵᱟᱵᱟ ᱦᱮᱱᱟᱭᱟ᱾ ᱢᱟ ᱜᱩᱨᱩ ᱵᱟᱵᱟ ᱡᱚᱦᱟᱨ᱾ ᱦᱮᱸ, ᱢᱟ ᱡᱚᱦᱟᱨ, ᱡᱚᱦᱟᱨ᱾ ᱦᱳᱭ᱾ ᱟᱫᱚ ᱱᱟᱦᱟᱜ ᱛᱮᱦᱮᱧ ᱧᱮᱞᱚᱜᱚᱜ ᱠᱟᱱᱟ, ᱟᱵᱚ ᱥᱟᱱᱛᱟᱲ ᱡᱟᱹᱛ ᱨᱤᱱᱤᱡ ᱵᱚᱸᱜᱟ ᱠᱟᱱ ᱜᱮᱭᱟᱭ ᱱᱟᱦᱟᱜ ᱠᱟᱨᱟᱢ ᱜᱚᱸᱥᱟᱭ᱾ ᱟᱫᱚ ᱠᱟᱨᱟᱢ ᱜᱚᱸᱥᱟᱭ ᱥᱮᱵᱟ ᱦᱩᱭᱩᱜ ᱠᱷᱟᱱ ᱪᱮᱫ ᱞᱮᱠᱟ ᱱᱤᱭᱚᱢ ᱱᱮᱢᱟᱪᱟᱨ ᱠᱚ ᱢᱮᱱᱟᱜᱼᱟ ᱥᱮ ᱪᱮᱫ ᱪᱮᱫ ᱠᱚ ᱠᱟᱹᱢᱤ ᱦᱩᱭᱩᱜᱼᱟ ᱥᱮ ᱚᱠᱟ ᱞᱮᱠᱟ ᱵᱷᱟᱵᱽᱛᱮ ᱠᱟᱨᱟᱢ ᱜᱚᱸᱥᱟᱭ ᱥᱮᱵᱟ ᱜᱟᱱᱚᱜᱼᱟ, ᱚᱱᱟ ᱵᱟᱠᱷᱨᱟ ᱛᱮ ᱠᱟᱹᱡ ᱞᱟᱹᱭ ᱛᱟᱵᱚᱱ ᱢᱮ᱾ ᱟᱹᱰᱤ ᱱᱟᱯᱟᱭ ᱠᱟᱛᱷᱟ᱾ ᱟᱫᱚ ᱱᱟᱦᱟᱜ ᱠᱟᱨᱟᱢ ᱜᱚᱸᱥᱟᱭ ᱫᱚ ᱫᱤᱥᱚᱢ ᱨᱮ ᱧᱮᱞᱚᱜ ᱠᱟᱱᱟ, ᱢᱤᱫ ᱫᱚ ᱵᱚᱝᱥᱚ ᱛᱮᱵᱚᱱ ᱥᱮᱵᱟᱭᱮ ᱠᱟᱱᱟ ᱟᱨ ᱢᱤᱫ ᱫᱚ ᱟᱛᱳ ᱥᱳᱞᱳ ᱟᱱᱟ ᱛᱮ᱾ ᱟᱛᱳ ᱥᱳᱞᱳ ᱟᱱᱟ ᱛᱮ᱾ ᱟᱫᱚ ᱟᱛᱳ ᱥᱳᱞᱳ ᱟᱱᱟ ᱛᱮ ᱦᱩᱭᱮᱱ ᱟᱨ ᱵᱚᱝᱥᱚ ᱛᱮ ᱦᱩᱭᱮᱱ, ᱵᱚᱸᱜᱟ ᱢᱟ ᱱᱟᱦᱟᱜ ᱤᱱᱤ ᱠᱟᱱ ᱜᱮᱭᱟᱭ ᱥᱮ᱾ ᱟᱨ ᱫᱮᱵᱟ ᱥᱮᱵᱟ ᱨᱮᱱᱟᱜ ᱦᱚᱨᱟ ᱦᱚᱸ ᱤᱱᱠᱟᱹᱱ ᱜᱮᱭᱟ᱾ ᱟᱫᱚ ᱮᱱᱛᱮ ᱨᱮᱦᱚᱸ ᱩᱱ ᱢᱟᱨᱟᱝ ᱫᱤᱥᱚᱢ, ᱟᱭᱢᱟ ᱨᱚᱠᱚᱢ ᱠᱟᱛᱷᱟ ᱟᱸᱡᱚᱢᱚᱜ ᱠᱟᱱ ᱜᱮᱭᱟ᱾ ᱟᱫᱚ ᱚᱱᱟ ᱠᱚᱫᱚ ᱦᱟᱸᱜ ᱯᱚᱨᱮ ᱛᱮᱞᱟᱝ ᱛᱷᱩᱛᱤᱭᱟ᱾ ᱟᱪᱪᱷᱟ᱾ ᱛᱚ ᱠᱟᱨᱟᱢ ᱜᱚᱸᱥᱟᱭ ᱥᱮᱵᱟ ᱦᱩᱭᱩᱜ ᱠᱷᱟᱱ, ᱡᱩᱫᱤ ᱟᱛᱳ ᱥᱳᱞᱳ ᱟᱱᱟ ᱥᱮᱵᱟ ᱦᱩᱭᱩᱜᱼᱟ, ᱟᱛᱳ ᱡᱟᱠᱟᱛ ᱫᱩᱲᱩᱵ ᱠᱟᱛᱮ ᱨᱚᱯᱚᱲ ᱜᱚᱴᱟ ᱦᱩᱭᱩᱜᱼᱟ᱾ ᱟᱨ ᱟᱛᱳ ᱨᱮ ᱚᱱᱠᱟᱱᱟᱜ ᱪᱷᱩᱛ ᱢᱩᱠᱩᱛ ᱠᱟᱹᱢᱤ ᱠᱚ ᱵᱟᱹᱠᱤ ᱟᱞᱚ ᱛᱟᱦᱮᱱ ᱢᱟ᱾ ᱪᱷᱩᱛ ᱢᱩᱠᱩᱛ ᱠᱟᱹᱢᱤ ᱠᱚ᱾ ᱦᱳᱭ, ᱡᱮᱢᱚᱱ ᱪᱷᱟᱹᱴᱭᱟᱹᱨ ᱠᱚ ᱥᱮ ᱵᱷᱟᱸᱰᱟᱱ ᱠᱚ, ᱚᱱᱟ ᱠᱚᱫᱚ ᱪᱷᱩᱛ ᱠᱟᱹᱢᱤ ᱠᱟᱱᱟ ᱥᱮ᱾ ᱡᱩᱫᱤ ᱚᱱᱟ ᱠᱚ ᱛᱟᱦᱮᱱᱟ, ᱚᱱᱟ ᱠᱚ ᱪᱮᱛᱟᱱ ᱨᱮ ᱠᱟᱨᱟᱢ ᱜᱚᱸᱥᱟᱭ ᱥᱮᱵᱟ ᱫᱮᱵᱟ ᱫᱚ ᱵᱟᱝ ᱴᱷᱤᱠᱟ᱾ ᱟᱨ ᱚᱱᱠᱟᱜᱮ ᱡᱟᱦᱟᱸᱭ ᱵᱚᱝᱥᱚ ᱛᱮ ᱠᱚ ᱥᱮᱵᱟᱭᱮ ᱠᱟᱱᱟ, ᱩᱱᱠᱩ ᱦᱚᱸ ᱚᱱᱠᱟᱜᱮ ᱥᱟᱱᱟᱢ ᱵᱚᱝᱥᱚ ᱫᱩᱲᱩᱵ ᱢᱤᱫ ᱠᱟᱛᱮ ᱨᱚᱯᱚᱲ ᱜᱚᱴᱟ ᱠᱟᱛᱮ ᱠᱟᱨᱟᱢ ᱜᱚᱸᱥᱟᱭ ᱥᱮᱵᱟ ᱦᱩᱭᱩᱜᱼᱟ᱾ ᱟᱫᱚ ᱩᱱᱠᱩ ᱵᱚᱝᱥᱚ ᱢᱚᱫᱽᱫᱷᱮ ᱨᱮ ᱚᱱᱠᱟᱜᱮ ᱡᱟᱦᱟᱸ ᱪᱷᱩᱛ ᱢᱩᱠᱩᱛ ᱠᱚ ᱢᱮᱱᱟᱜᱼᱟ, ᱡᱮᱢᱚᱱ ᱡᱩᱫᱤ ᱜᱤᱫᱽᱨᱟᱹᱭ ᱡᱟᱱᱟᱢ ᱟᱠᱟᱱᱟ, ᱛᱟᱦᱞᱮ ᱩᱱᱤ ᱫᱚ ᱠᱟᱨᱟᱢ ᱞᱟᱦᱟ ᱨᱮᱜᱮ ᱪᱷᱟᱹᱴᱭᱟᱹᱨ ᱠᱟᱭ ᱦᱩᱭᱩᱜᱼᱟ᱾ ᱟᱪᱪᱷᱟ᱾ ᱡᱩᱫᱤ ᱠᱚᱸᱰᱮᱞ ᱧᱟᱯᱟᱢ ᱠᱟᱛᱮ ᱢᱤᱫᱴᱟᱝ ᱵᱟᱹᱦᱩᱭ ᱵᱚᱞᱚ ᱟᱠᱟᱱᱟ, ᱦᱮᱸ᱾ ᱛᱟᱦᱞᱮ ᱩᱱᱤ ᱦᱚᱸ ᱠᱤᱱᱛᱩ ᱵᱟᱯᱞᱟ ᱠᱟᱭ ᱦᱩᱭᱩᱜᱼᱟ᱾ ᱟᱪᱪᱷᱟ᱾ ᱡᱩᱫᱤ ᱠᱩᱲᱤ ᱜᱤᱫᱽᱨᱟᱹ ᱡᱟᱦᱟᱸ ᱨᱮ ᱡᱟᱶᱟᱭ ᱟᱠᱟᱱᱟᱭ, ᱚᱱᱟ ᱵᱚᱝᱥᱚ ᱢᱚᱫᱽᱫᱷᱮ ᱨᱮ ᱡᱟᱦᱟᱸᱭᱤᱡ ᱵᱟᱝ ᱡᱟᱦᱟᱸᱭᱤᱡ ᱜᱮ, ᱛᱟᱦᱞᱮ ᱩᱱᱤ ᱦᱚᱸ ᱠᱤᱱᱛᱩ ᱯᱟᱸᱡᱟ ᱴᱷᱮᱥᱟᱣ ᱠᱟᱛᱮ, ᱦᱟᱱᱠᱩ ᱦᱚᱸ ᱡᱮᱢᱚᱱ ᱠᱚ ᱵᱟᱯᱞᱟ ᱠᱟᱭ ᱢᱟ, ᱟᱨ ᱡᱟᱶᱟᱭ ᱵᱟᱹᱵᱩ ᱫᱚ ᱯᱟᱹᱦᱲᱟᱹᱛᱟᱭ ᱠᱟᱭ ᱦᱩᱭᱩᱜᱼᱟ᱾ ᱯᱟᱹᱦᱲᱟᱹᱛᱟ ᱠᱟᱭ ᱦᱩᱭᱩᱜᱼᱟ᱾ ᱢᱟᱱᱮ ᱡᱟᱶᱟᱭ ᱡᱩᱫᱤ ᱵᱟᱭ ᱯᱟᱹᱦᱲᱟᱹᱛᱟᱜᱼᱟ, ᱛᱟᱦᱞᱮ ᱱᱚᱰᱮ ᱠᱟᱨᱟᱢ ᱨᱮ ᱩᱱᱤ ᱵᱟᱭ ᱥᱮᱞᱮᱫ ᱫᱟᱲᱮᱭᱟᱜᱼᱟ᱾ ᱵᱟᱭ ᱥᱮᱞᱮᱫ ᱫᱟᱲᱮᱭᱟᱜᱼᱟ, ᱵᱚᱸᱜᱟ ᱯᱨᱚᱥᱟᱫ ᱠᱚ ᱥᱮ ᱮᱢᱟᱱ ᱠᱚ ᱡᱚᱢᱟᱜ ᱧᱩᱣᱟᱜ ᱨᱮ ᱵᱟᱝ ᱟᱪᱪᱷᱟ᱾ ᱥᱩᱵᱤᱫᱷᱟᱜ ᱛᱟᱭᱟ᱾ ᱛᱟᱦᱞᱮ ᱪᱷᱟᱹᱴᱭᱟᱹᱨ ᱠᱚ, ᱵᱟᱯᱞᱟ ᱠᱚ, ᱵᱟᱦᱟ ᱥᱟᱶᱦᱟ ᱠᱚ, ᱯᱟᱹᱦᱲᱟᱹᱛᱟ ᱠᱚ, ᱚᱱᱠᱟ ᱡᱩᱫᱤ ᱜᱚᱡ ᱜᱩᱨ ᱦᱩᱭ ᱟᱠᱟᱱ ᱠᱷᱟᱱ, ᱚᱱᱟ ᱵᱷᱟᱸᱰᱟᱱ ᱠᱚᱦᱚᱸ ᱯᱩᱨᱟᱹᱣ ᱠᱟᱜ ᱦᱩᱭᱩᱜᱼᱟ᱾ ᱟᱪᱪᱷᱟ, ᱟᱪᱪᱷᱟ᱾ ᱚᱱᱟ ᱥᱟᱶ ᱥᱟᱶᱛᱮ ᱡᱟᱦᱟᱸᱭ ᱵᱚᱝᱥᱚ ᱨᱮᱱ ᱮᱴᱟᱜ ᱮᱴᱟᱜ ᱵᱚᱸᱜᱟ ᱢᱮᱱᱟᱜ ᱠᱚᱣᱟ, ᱡᱮᱢᱚᱱ ᱟᱵᱜᱮ ᱵᱚᱸᱜᱟ, ᱜᱚᱲᱟ ᱵᱚᱸᱜᱟ, ᱵᱟᱦᱟ ᱵᱚᱸᱜᱟ, ᱚᱲᱟᱜ ᱵᱚᱸᱜᱟ, ᱱᱩᱠᱩ ᱠᱚᱦᱚᱸ ᱥᱮᱵᱟ ᱠᱟᱠᱚ ᱦᱩᱭᱩᱜᱼᱟ᱾ ᱟᱪᱪᱷᱟ, ᱟᱪᱪᱷᱟ, ᱟᱪᱪᱷᱟ᱾ ᱠᱟᱨᱚᱱ ᱩᱱᱠᱩ ᱵᱟᱝ ᱥᱮᱵᱟ ᱠᱟᱛᱮ ᱠᱟᱨᱟᱢ ᱵᱚᱸᱜᱟ ᱥᱮᱵᱟ ᱞᱮᱠᱷᱟᱱ ᱠᱟᱨᱟᱢ ᱵᱚᱸᱜᱟ ᱥᱮᱵᱟ ᱵᱟᱭ ᱟᱛᱟᱝᱟ᱾ ᱦᱟᱱᱠᱩ ᱠᱚ ᱟᱹᱲᱤᱥᱚᱜᱼᱟ᱾ ᱩᱱᱠᱩ ᱠᱚ ᱥᱮᱵᱟ ᱯᱩᱨᱟᱹᱣ ᱠᱟᱛᱮ ᱠᱟᱨᱟᱢ ᱵᱚᱸᱜᱟ ᱫᱚ ᱵᱚᱝᱥᱚ ᱞᱮᱠᱟ ᱛᱮᱫᱚ ᱢᱩᱪᱟᱹᱫ ᱨᱮᱵᱚᱱ ᱥᱮᱵᱟᱭᱮ ᱠᱟᱱᱟ᱾ ᱟᱪᱪᱷᱟ, ᱟᱪᱪᱷᱟ᱾ ᱚᱱᱟᱛᱮ ᱱᱚᱣᱟ ᱠᱚ ᱱᱮᱢᱟᱪᱟᱨ ᱢᱮᱱᱟᱜᱼᱟ᱾ ᱟᱫᱚ ᱱᱮᱜᱼᱮ ᱱᱤᱭᱟᱹ ᱠᱚ ᱱᱮᱢᱟᱪᱟᱨ ᱠᱟᱛᱮ ᱟᱫᱚ ᱱᱟᱦᱟᱜ ᱟᱹᱰᱤ ᱢᱟᱨᱟᱝ ᱠᱟᱛᱷᱟ ᱠᱟᱱᱟ ᱛᱚ ᱱᱚᱣᱟ ᱢᱟ᱾ ᱟᱫᱚ ᱡᱟᱭᱦᱳᱠ, ᱟᱛᱳ ᱥᱳᱞᱳ ᱟᱱᱟ ᱛᱮᱫᱚ ᱡᱟᱦᱟᱸ ᱨᱮᱠᱚ ᱵᱚᱸᱜᱟᱜ ᱠᱟᱱᱟ, ᱚᱸᱰᱮ ᱫᱚ ᱱᱟᱦᱟᱜ ᱫᱟᱲᱮ ᱠᱚᱫᱚ ᱵᱟᱠᱚ ᱞᱟᱜᱟᱣᱮᱫ ᱠᱚᱣᱟ᱾ ᱟᱨ ᱚᱸᱰᱮ ᱫᱚ ᱱᱟᱦᱟᱜ ᱚᱱᱠᱟ ᱫᱚᱢᱮ ᱱᱮᱢᱟᱪᱟᱨ ᱫᱚ ᱵᱟᱹᱱᱩᱜᱼᱟ᱾ ᱟᱪᱪᱷᱟ, ᱟᱪᱪᱷᱟ᱾ ᱡᱟᱦᱟᱸ ᱞᱮᱠᱟ ᱵᱚᱝᱥᱚ ᱛᱮ ᱢᱮᱱᱟᱜᱼᱟ᱾ ᱠᱟᱨᱚᱱ ᱚᱸᱰᱮ ᱢᱟ ᱱᱟᱦᱟᱜ ᱟᱛᱳ ᱥᱳᱞᱳ ᱟᱱᱟ ᱥᱮ᱾ ᱟᱫᱚ ᱮᱱᱛᱮ ᱨᱮᱦᱚᱸ ᱚᱲᱟᱜ ᱫᱩᱣᱟᱹᱨ ᱫᱚ ᱡᱚᱛᱚ ᱜᱮᱠᱚ ᱜᱮᱡ ᱜᱩᱨᱤᱡ ᱟᱠᱚ, ᱯᱩᱸᱰ ᱯᱚᱛᱟᱣ ᱟᱠᱚ᱾ ᱵᱷᱤᱛ ᱯᱤᱸᱰᱟᱹ ᱠᱚᱫᱚ ᱯᱷᱟᱨᱪᱟ ᱯᱷᱟᱹᱨᱪᱤ ᱫᱚ ᱦᱩᱭᱩᱜ ᱜᱮᱭᱟ, ᱛᱤᱠᱤ ᱥᱚᱵᱚᱫ ᱦᱚᱸ ᱦᱩᱭᱩᱜ ᱜᱮᱭᱟ᱾ ᱟᱨ ᱡᱟᱦᱟᱸ ᱠᱚ ᱵᱚᱸᱜᱟ ᱥᱟᱯᱟᱵ ᱠᱚ ᱠᱤᱨᱤᱧ ᱟᱹᱜᱩᱭᱟ, ᱚᱱᱟ ᱫᱚ ᱱᱟᱭᱠᱮ ᱵᱟᱵᱟ ᱜᱮ ᱠᱤᱨᱤᱧ ᱟᱹᱜᱩᱭᱟᱭ᱾ ᱱᱟᱭᱠᱮ ᱵᱟᱵᱟ ᱜᱮ᱾ ᱦᱳᱭ᱾ ᱟᱫᱚ ᱱᱟᱭᱠᱮ ᱵᱟᱵᱟᱭ ᱠᱤᱨᱤᱧ ᱟᱹᱜᱩᱭ ᱠᱷᱟᱱ, ᱛᱟᱦᱚᱞᱮ ᱱᱟᱭᱠᱮ ᱚᱲᱟᱜ ᱨᱮᱦᱚᱸ ᱚᱱᱠᱟ ᱫᱚ ᱦᱟᱸᱜ, ᱡᱟᱦᱟᱸ ᱚᱲᱟᱜ ᱠᱷᱚᱱ ᱦᱟᱸᱜ ᱵᱚᱸᱜᱟ ᱩᱰᱩᱠ ᱦᱩᱭᱩᱜᱼᱟ, ᱱᱟᱭᱠᱮ ᱟᱭᱳ ᱚᱱᱟ ᱚᱲᱟᱜ ᱫᱚᱭ ᱥᱟᱯᱷᱟᱭ ᱜᱮᱭᱟᱭ᱾ ᱟᱫᱚ ᱚᱲᱟᱜ ᱥᱟᱯᱷᱟ ᱨᱮᱱᱟᱜ ᱦᱚᱸ ᱚᱱᱠᱟ ᱱᱤᱭᱚᱢ ᱢᱮᱱᱟᱜᱼᱟ᱾ ᱟᱫᱚ ᱚᱲᱟᱜ ᱥᱟᱯᱷᱟ ᱨᱮᱱᱟᱜ ᱫᱚ ᱪᱮᱫ ᱞᱮᱠᱟ ᱱᱤᱭᱚᱢ ᱢᱮᱱᱟᱜᱼᱟ? ᱚᱲᱟᱜ ᱥᱟᱯᱷᱟ ᱨᱮᱱᱟᱜ ᱱᱤᱭᱚᱢ ᱫᱚ ᱦᱩᱭᱩᱜ ᱠᱟᱱᱟ ᱱᱚᱝᱠᱟ ᱞᱮᱠᱟ, ᱡᱮ ᱛᱤᱠᱤ ᱥᱚᱵᱚᱫ ᱞᱩᱜᱽᱲᱤ, ᱟᱪᱪᱷᱟ᱾ ᱛᱩᱯᱩ ᱯᱷᱟᱨᱪᱟ ᱠᱟᱛᱮ, ᱛᱤᱠᱤ ᱥᱚᱵᱚᱫ ᱞᱩᱜᱽᱲᱤ ᱛᱮ ᱯᱟᱞᱟᱴ ᱠᱟᱛᱮ, ᱩᱯᱟᱹᱥ ᱛᱤᱨᱟᱹᱥ ᱠᱟᱛᱮ, ᱵᱟᱹᱫᱽ ᱠᱷᱚᱱ ᱦᱟᱥᱟ ᱜᱮᱢᱮᱨ ᱟᱹᱜᱩ ᱦᱩᱭᱩᱜᱼᱟ᱾ ᱵᱟᱹᱫᱽ ᱦᱟᱥᱟ᱾ ᱦᱳᱭ᱾ ᱟᱨ ᱚᱱᱟ ᱵᱟᱹᱫᱽ ᱦᱟᱥᱟ ᱛᱮ ᱚᱲᱟᱜ ᱵᱷᱤᱛᱨᱤ ᱯᱷᱟᱨᱪᱟ ᱦᱩᱭᱩᱜᱼᱟ᱾ ᱚᱱᱟ ᱯᱷᱟᱨᱪᱟ ᱚᱲᱟᱜ ᱨᱮ ᱚᱱᱟ ᱦᱟᱴ ᱵᱟᱡᱟᱨ ᱠᱷᱚᱱ ᱠᱤᱨᱤᱧ ᱟᱹᱜᱩ ᱥᱟᱢᱟᱱ ᱠᱚ ᱚᱸᱰᱮ ᱫᱚᱦᱚ ᱦᱩᱭᱩᱜᱼᱟ᱾ ᱟᱨ ᱚᱸᱰᱮ ᱠᱷᱚᱱ ᱜᱮ ᱱᱟᱦᱟᱜ ᱵᱚᱸᱜᱟᱜ ᱫᱚ ᱩᱰᱩᱠᱚᱜ ᱦᱩᱭᱩᱜᱼᱟ᱾ ᱟᱪᱪᱷᱟ᱾ ᱢᱟᱱᱮ ᱱᱟᱭᱠᱮ ᱫᱚ ᱱᱟᱦᱟᱜ ᱟᱛᱳ ᱥᱳᱞᱳ ᱟᱱᱟ ᱨᱤᱱᱤᱡ ᱠᱟᱱᱟᱭ, ᱩᱱᱤ ᱫᱚ ᱱᱟᱦᱟᱜ ᱡᱩᱫᱤᱭᱳ ᱨᱟᱪᱟᱨᱮ ᱛᱮᱭᱟᱨᱚᱜᱼᱟ, ᱢᱮᱱᱠᱷᱟᱱ ᱥᱟᱢᱟᱱ ᱠᱚᱫᱚ ᱚᱲᱟᱜ ᱨᱮᱜᱮ ᱛᱟᱦᱮᱱᱟ ᱥᱮ᱾ ᱫᱚᱦᱚ ᱦᱩᱭᱩᱜᱼᱟ ᱛᱟᱦᱚᱞᱮ ᱚᱱᱟ ᱛᱚ᱾ ᱚᱲᱟᱜ ᱫᱚ ᱵᱟᱢ ᱥᱟᱯᱷᱟ ᱠᱟᱜ ᱠᱷᱟᱱ ᱚᱠᱟᱨᱮᱢ ᱫᱚᱦᱚᱭᱟ ᱠᱤᱨᱤᱧ ᱟᱹᱜᱩ ᱠᱟᱛᱮ? ᱡᱩᱫᱤ ᱢᱤᱢᱤᱫᱴᱟᱝ ᱯᱟᱹᱨᱤᱥ ᱛᱮᱠᱚ ᱠᱟᱨᱟᱢᱚᱜ ᱠᱟᱱᱟ, ᱛᱟᱦᱚᱞᱮ ᱚᱱᱟ ᱵᱚᱝᱥᱚ ᱨᱤᱱᱤᱡ ᱡᱟᱦᱟᱸᱭ ᱱᱟᱭᱠᱮ, ᱚᱱᱟ ᱡᱟᱦᱟᱸ ᱚᱲᱟᱜ ᱠᱷᱚᱱ ᱦᱟᱸᱜ ᱵᱚᱸᱜᱟᱜ ᱠᱚ ᱩᱰᱩᱠᱚᱜᱼᱟ, ᱚᱱᱟ ᱚᱲᱟᱜ ᱴᱷᱤᱠ ᱚᱱᱮ ᱚᱱᱠᱟ ᱜᱮ ᱯᱷᱟᱨᱪᱟ ᱦᱩᱭᱩᱜᱼᱟ᱾ ᱩᱢ ᱱᱟᱲᱠᱟ ᱠᱟᱛᱮ, ᱩᱯᱟᱹᱥ ᱛᱤᱨᱟᱹᱥ ᱠᱟᱛᱮ, ᱛᱤᱠᱤ ᱥᱚᱵᱚᱫ ᱞᱩᱜᱽᱲᱤ ᱛᱮ, ᱛᱤᱠᱤ ᱥᱚᱵᱚᱫ ᱞᱩᱜᱽᱲᱤ ᱫᱚ ᱱᱚᱝᱠᱟᱱᱟᱜ ᱠᱟᱱᱟ, ᱟᱭᱳ ᱦᱚᱲ ᱠᱚ ᱚᱲᱟᱜ ᱠᱚ ᱥᱟᱯᱷᱟᱭᱟ ᱛᱚ, ᱩᱱᱠᱩ ᱫᱚ ᱚᱱᱟ ᱟᱨᱟᱜ ᱯᱟᱹᱲ ᱯᱩᱸᱰ ᱞᱩᱜᱽᱲᱤ, ᱡᱟᱦᱟᱸ ᱵᱷᱩᱱᱤ ᱵᱚᱱ ᱞᱟᱹᱭᱟ᱾ ᱵᱷᱩᱱᱤ᱾ ᱦᱳᱭ᱾ ᱟᱫᱚ ᱚᱱᱟ ᱫᱚ ᱪᱮᱫ ᱨᱮ ᱛᱤᱠᱤ ᱦᱩᱭᱩᱜᱼᱟ? ᱵᱟᱝᱟ, ᱱᱟᱣᱟ ᱴᱩᱠᱩᱡ ᱨᱮ᱾ ᱡᱟᱦᱟᱸ ᱴᱩᱠᱩᱡ ᱫᱚ ᱫᱟᱜᱽ ᱵᱟᱝ ᱛᱟᱦᱮᱱᱟ, ᱠᱷᱮᱪᱚ ᱵᱩᱪᱤ ᱵᱟᱝ ᱛᱟᱦᱮᱱᱟ, ᱟᱨ ᱵᱷᱩᱞᱞᱚ ᱛᱚᱨᱚᱡ ᱛᱮ᱾ ᱵᱷᱩᱞᱞᱚ ᱛᱚᱨᱚᱡ ᱛᱮ᱾ ᱟᱵᱚᱣᱟᱜ ᱫᱚ ᱡᱚᱛᱚ ᱵᱚᱸᱜᱟ ᱵᱩᱨᱩ ᱨᱮᱜᱮ ᱚᱱᱟ ᱵᱷᱩᱞᱞᱚ ᱛᱚᱨᱚᱡ ᱛᱮ ᱱᱟᱣᱟ ᱴᱩᱠᱩᱡ ᱨᱮ ᱛᱤᱠᱤ ᱠᱟᱛᱮ ᱵᱚᱱ ᱥᱟᱯᱷᱟᱭ ᱛᱟᱵᱚᱱᱟ᱾ ᱟᱪᱪᱷᱟ, ᱢᱟᱱᱮ ᱡᱟᱦᱟᱸ ᱱᱤᱪᱷᱚᱨᱟ ᱴᱩᱠᱩᱡ ᱠᱚ ᱡᱟᱦᱟᱸ ᱢᱮᱛᱟᱜᱼᱟ᱾ ᱱᱤᱪᱷᱚᱨᱟ ᱴᱩᱠᱩᱡ ᱠᱚ ᱢᱮᱛᱟᱜ ᱠᱟᱱᱟ᱾ ᱟᱪᱪᱷᱟ, ᱟᱪᱪᱷᱟ᱾ ᱱᱚᱜᱼᱚ ᱱᱚᱝᱠᱟ ᱠᱟᱛᱮ ᱛᱤᱠᱤ ᱥᱚᱵᱚᱫ ᱠᱟᱛᱮ ᱞᱩᱜᱽᱲᱤ ᱛᱮ ᱯᱟᱞᱟᱴ ᱠᱟᱛᱮ ᱡᱟᱦᱟᱱᱟᱜ ᱠᱟᱹᱢᱤ ᱞᱮᱠᱷᱟᱱ ᱜᱮ ᱟᱵᱚ ᱫᱚᱵᱚᱱ ᱥᱩᱫᱽᱫᱷᱚᱭᱮᱱᱟ ᱮᱵᱚᱝ ᱵᱚᱸᱜᱟ ᱵᱩᱨᱩ ᱠᱚ ᱠᱩᱥᱤᱜᱼᱟ ᱥᱮ ᱱᱟᱯᱟᱭ ᱛᱮ ᱫᱮᱵᱟ ᱥᱮᱵᱟ ᱦᱩᱭᱩᱜᱼᱟ᱾ ᱚᱱᱟᱛᱮ ᱚᱱᱟ ᱱᱟᱣᱟ ᱴᱩᱠᱩᱡ ᱨᱮ, ᱱᱤᱪᱷᱚᱨᱟ ᱴᱩᱠᱩᱡ ᱨᱮ ᱵᱷᱩᱞᱞᱚ ᱛᱚᱨᱚᱡ ᱛᱮ ᱞᱩᱜᱽᱲᱤ ᱵᱚᱱ ᱛᱤᱠᱤᱭᱟ ᱟᱨ ᱚᱱᱟᱛᱮ ᱯᱟᱞᱟᱴ ᱠᱟᱛᱮ ᱚᱱᱟ ᱚᱲᱟᱜ ᱫᱩᱣᱟᱹᱨ ᱵᱚᱱ ᱥᱟᱯᱷᱟᱭᱟ᱾ ᱦᱳᱭ, ᱟᱪᱪᱷᱟ ᱜᱩᱨᱩ ᱵᱟᱵᱟ, ᱟᱨ ᱢᱤᱫᱴᱮᱱ ᱠᱟᱛᱷᱟ ᱵᱟᱰᱟᱭ ᱥᱟᱱᱟ ᱠᱟᱱᱟ᱾ ᱟᱫᱚ ᱱᱟᱜ ᱡᱚᱠᱷᱚᱱ ᱱᱚᱜᱼᱚᱭ ᱵᱚᱝᱥᱚ ᱛᱮ ᱱᱟᱜ ᱠᱟᱨᱟᱢ ᱜᱚᱸᱥᱟᱭ ᱵᱚᱱ ᱯᱮᱨᱮᱡᱮ ᱞᱟᱹᱜᱤᱫ, ᱯᱮᱨᱮᱡᱮᱭᱟ ᱵᱚᱱ, ᱥᱮ ᱡᱟᱦᱟᱸᱭ ᱠᱚ ᱯᱮᱨᱮᱡ ᱠᱚᱣᱟ ᱱᱟᱦᱟᱜ, ᱟᱫᱚ ᱱᱩᱠᱩ ᱡᱟᱦᱟᱸᱭ ᱪᱷᱟᱹᱰᱣᱤ ᱵᱟᱹᱦᱩ ᱠᱚᱠᱚ ᱢᱮᱛᱟ ᱠᱚ ᱠᱟᱱᱟ, ᱦᱮᱸ᱾ ᱟᱫᱚ ᱩᱱᱠᱩ ᱛᱟᱦᱚᱞᱮ ᱱᱚᱣᱟ ᱨᱮᱫᱚ ᱥᱮᱞᱮᱫ ᱜᱟᱱᱚᱜᱼᱟ ᱥᱮ ᱵᱟᱝᱟ? ᱥᱮ ᱩᱱᱠᱩ ᱫᱚ ᱟᱫᱚ ᱱᱚᱣᱟ ᱫᱚ ᱱᱟᱦᱟᱜ ᱟᱹᱰᱤ ᱢᱟᱨᱟᱝ ᱠᱩᱠᱞᱤ ᱠᱟᱱᱟ᱾ ᱦᱳᱭ᱾ ᱟᱨ ᱵᱟᱝᱠᱷᱟᱱ ᱫᱚ ᱪᱮᱫ ᱦᱚᱸ ᱵᱟᱝ ᱠᱟᱱᱟ᱾ ᱟᱫᱚ ᱪᱷᱟᱹᱰᱣᱤ ᱵᱟᱹᱦᱩ ᱫᱚ ᱚᱠᱚᱭᱴᱟᱜ ᱵᱚᱱ ᱢᱮᱛᱟᱭ ᱠᱟᱱᱟ? ᱪᱷᱟᱹᱰᱣᱤ ᱵᱟᱹᱦᱩ ᱫᱚ ᱩᱱᱤᱴᱟᱜ ᱵᱚᱱ ᱢᱮᱛᱟᱭ ᱠᱟᱱᱟ, ᱢᱚᱱᱮ ᱠᱟᱜ ᱢᱮ ᱟᱞᱮ ᱫᱚ ᱢᱩᱨᱢᱩ ᱦᱚᱲ ᱠᱟᱱᱟᱞᱮ᱾ ᱦᱳᱭ᱾ ᱡᱩᱫᱤ ᱟᱞᱮ ᱡᱟᱦᱟᱸᱭ ᱵᱟᱹᱦᱩ ᱞᱮ ᱟᱹᱜᱩ ᱠᱟᱫᱮᱭᱟ ᱱᱟᱦᱟᱜ, ᱩᱱᱤ ᱡᱩᱫᱤ ᱮᱴᱟᱜ ᱨᱮ ᱡᱟᱶᱟᱭ ᱠᱟᱛᱮ ᱵᱟᱹᱜᱤ ᱠᱟᱫᱮᱭᱟ ᱠᱚ, ᱮᱴᱟᱜ ᱨᱮ, ᱦᱳᱭ, ᱦᱳᱭ᱾ ᱦᱚᱭᱛᱳ ᱩᱱᱤ ᱫᱚ ᱥᱚᱨᱮᱱ ᱠᱚᱭᱤᱡ ᱦᱚᱯᱚᱱ ᱮᱨᱟ ᱠᱟᱱᱟᱭ᱾ ᱦᱚᱭᱛᱳ ᱢᱟᱱᱰᱤ ᱨᱮ ᱡᱟᱶᱟᱭ ᱞᱮᱱᱟ ᱡᱮ ᱛᱤᱥ ᱪᱚ᱾ ᱡᱟᱶᱟᱭ ᱠᱟᱛᱮ ᱚᱸᱰᱮ ᱠᱷᱚᱱ ᱫᱚ ᱵᱟᱹᱦᱤᱡ ᱩᱰᱩᱠ ᱠᱟᱱᱟ ᱡᱟᱦᱟᱸ ᱞᱮᱠᱟ ᱛᱮᱜᱮ᱾ ᱦᱚᱭᱛᱳ ᱠᱚ ᱮᱢ ᱩᱰᱩᱠ ᱠᱟᱫᱮᱭᱟ, ᱵᱟᱠᱷᱟᱱ ᱥᱟᱠᱟᱢ ᱚᱲᱮᱡ ᱦᱩᱭ ᱠᱟᱱᱟ᱾ ᱛᱟᱦᱞᱮ ᱩᱱᱠᱩ ᱠᱚ ᱢᱮᱛᱟ ᱠᱚᱣᱟ ᱪᱷᱟᱰᱣᱤ᱾ ᱦᱳᱭ᱾ ᱩᱱᱤ ᱪᱷᱟᱰᱣᱤ ᱵᱟᱹᱦᱩ ᱡᱩᱫᱤ ᱱᱚᱰᱮ ᱦᱤᱡᱩᱜᱼᱟᱭ, ᱛᱟᱦᱞᱮ ᱱᱚᱰᱮ ᱫᱚ ᱱᱟᱦᱟᱜ ᱫᱚ ᱵᱚᱝᱥᱚ ᱞᱮᱠᱟ ᱛᱮᱫᱚ ᱠᱟᱹᱡ ᱮᱴᱠᱮᱴᱚᱬᱮ ᱢᱮᱱᱟᱜᱼᱟ᱾ ᱟᱪᱪᱷᱟ, ᱠᱟᱨᱚᱱ ᱩᱱᱤ ᱫᱚ ᱵᱚᱸᱜᱟ ᱵᱩᱨᱩ ᱠᱚ ᱵᱟᱝ ᱠᱚ ᱢᱟᱱᱟᱣ ᱵᱟᱛᱟᱣᱮᱭᱟ᱾ ᱟᱫᱚ ᱮᱱᱛᱮ ᱨᱮᱦᱚᱸ ᱢᱤᱢᱤᱫᱴᱟᱝ ᱯᱟᱹᱨᱤᱥ ᱨᱮ ᱧᱮᱞ ᱟᱠᱟᱱᱟ, ᱵᱤᱥᱮᱥ ᱠᱟᱭᱛᱮ ᱫᱚ ᱠᱟᱨᱟᱢ ᱵᱚᱸᱜᱟ ᱨᱮᱫᱚ ᱜᱟᱱᱚᱜ ᱛᱟᱠᱚᱣᱟ, ᱡᱚᱛᱚ ᱯᱟᱹᱨᱤᱥ ᱫᱚ ᱵᱟᱝ᱾ ᱟᱪᱪᱷᱟ, ᱟᱪᱪᱷᱟ᱾ ᱪᱮᱫᱟᱜ ᱜᱟᱱᱚᱜᱼᱟ? ᱠᱟᱨᱚᱱ ᱦᱩᱭᱩᱜ ᱠᱟᱱᱟ, ᱠᱟᱨᱟᱢ ᱵᱚᱸᱜᱟ ᱫᱚ ᱫᱤᱥᱚᱢ ᱵᱚᱸᱜᱟ ᱠᱟᱱᱟᱭ᱾ ᱟᱪᱪᱷᱟ, ᱟᱪᱪᱷᱟ᱾ ᱟᱫᱚ ᱫᱤᱥᱚᱢ ᱵᱚᱸᱜᱟ ᱠᱟᱱ ᱠᱷᱟᱱᱮ, ᱟᱛᱳ ᱡᱟᱠᱟᱛ ᱞᱮᱠᱟᱛᱮ ᱡᱩᱫᱤ ᱜᱟᱱᱚᱜᱼᱟᱭ, ᱛᱚ ᱵᱚᱝᱥᱚ ᱞᱮᱠᱟᱛᱮ ᱫᱚ ᱮᱱᱦᱚᱸ ᱠᱟᱹᱡ ᱚᱥᱩᱵᱤᱫᱷᱟ ᱛᱟᱦᱮᱱ ᱠᱟᱱ ᱜᱮᱭᱟ᱾ ᱠᱟᱨᱚᱱ ᱱᱩᱠᱩ ᱢᱟ ᱚᱲᱟᱜ ᱵᱚᱸᱜᱟ ᱠᱚ ᱥᱮᱵᱟ ᱯᱚᱨᱮ ᱦᱟᱸᱜ ᱠᱟᱨᱟᱢ ᱠᱚ ᱥᱮᱵᱟᱭ ᱠᱟᱱᱟ ᱥᱮ᱾ ᱛᱟᱦᱞᱮ ᱱᱩᱠᱩ ᱫᱚ ᱚᱲᱟᱜ ᱵᱚᱸᱜᱟ ᱞᱮᱠᱟᱛᱮ ᱠᱚ ᱢᱤᱫ ᱟᱠᱟᱱᱟ᱾ ᱡᱟᱦᱟᱸᱭ ᱠᱚᱨᱮ ᱚᱲᱟᱜ ᱵᱚᱸᱜᱟ ᱢᱤᱫ ᱛᱟᱠᱚᱣᱟᱭ, ᱩᱱᱠᱩ ᱢᱤᱫ ᱯᱟᱹᱨᱤᱥ, ᱢᱤᱫ ᱠᱷᱩᱸᱴ ᱦᱚᱲ ᱠᱚ ᱢᱤᱫ ᱟᱠᱟᱱᱟ᱾ ᱦᱳᱭ, ᱦᱳᱭ᱾ ᱛᱟᱦᱞᱮ ᱚᱱᱟ ᱠᱷᱩᱸᱴ ᱨᱮᱫᱚ ᱱᱩᱭ ᱢᱟ ᱵᱟᱠᱚ ᱢᱮᱥᱟᱭᱮ ᱠᱟᱱᱟ ᱥᱮ᱾ ᱱᱩᱭ ᱡᱟᱦᱟᱸᱭ ᱪᱷᱟᱰᱣᱤ ᱵᱟᱹᱦᱩ ᱵᱚᱞᱚ ᱟᱠᱟᱱᱟᱭ ᱱᱚᱣᱟ ᱠᱷᱩᱸᱴ ᱨᱮ, ᱟᱫᱚ ᱵᱟᱦᱨᱮ ᱨᱮᱫᱚ ᱦᱚᱭᱛᱳ ᱫᱤᱥᱚᱢ ᱵᱚᱸᱜᱟ ᱴᱷᱮᱱ ᱫᱚ, ᱠᱟᱨᱟᱢ ᱵᱚᱸᱜᱟ ᱴᱷᱮᱱ ᱫᱚᱭ ᱜᱚᱰ ᱫᱟᱲᱮᱭᱟᱜᱼᱟ, ᱠᱤᱱᱛᱩ ᱱᱚᱰᱮ ᱚᱲᱟᱜ ᱨᱮᱫᱚ ᱦᱟᱸᱜ, ᱚᱲᱟᱜ ᱨᱮᱦᱚᱸ ᱛᱚ ᱚᱲᱟᱜ ᱵᱚᱸᱜᱟ ᱢᱮᱱᱟᱜ ᱠᱚᱣᱟ ᱥᱮ᱾ ᱱᱩᱠᱩ ᱜᱚᱰ ᱡᱚᱦᱟᱨ ᱠᱟᱛᱮ, ᱥᱟᱹᱠᱷᱤ ᱠᱟᱛᱮ ᱛᱚ ᱵᱚᱸᱜᱟ ᱵᱟᱠᱚ ᱩᱰᱩᱠᱚᱜ ᱠᱟᱱᱟ᱾ ᱛᱟᱦᱞᱮ ᱱᱚᱰᱮ ᱢᱟ ᱵᱚᱞᱚ ᱜᱮ ᱵᱟᱭ ᱧᱟᱢᱮᱫ ᱫᱚ᱾ ᱛᱟᱦᱞᱮ ᱚᱱᱟ ᱫᱚ ᱵᱟᱝ ᱜᱮ ᱴᱷᱤᱠᱟ᱾ ᱵᱟᱝ ᱥᱮᱞᱮᱫ ᱜᱮ ᱴᱷᱤᱠᱟ᱾ ᱢᱟᱱᱮ ᱪᱷᱟᱰᱣᱤ ᱵᱟᱹᱦᱩ ᱫᱚ ᱵᱚᱝᱥᱚ ᱨᱮᱱᱟᱜ ᱵᱚᱸᱜᱟ ᱵᱩᱨᱩ ᱫᱚ ᱵᱟᱭ ᱥᱮᱞᱮᱫ ᱫᱟᱲᱮᱭᱟᱜᱼᱟ᱾ ᱵᱟᱭ ᱥᱮᱞᱮᱫ ᱫᱟᱲᱮᱭᱟᱜᱼᱟ᱾ ᱦᱳᱭ᱾ ᱟᱪᱪᱷᱟ, ᱟᱪᱪᱷᱟ᱾ ᱟᱫᱚ ᱚᱱᱠᱟᱜᱮ ᱟᱭᱢᱟ ᱜᱮ ᱱᱮᱢᱟᱪᱟᱨ ᱢᱮᱱᱟᱜᱼᱟ᱾ ᱟᱫᱚ ᱵᱟᱹᱲᱛᱤ ᱠᱟᱭ ᱛᱮᱫᱚ ᱦᱟᱸᱜ ᱵᱚᱝᱥᱚ ᱨᱮᱱᱟᱜ ᱜᱮ ᱡᱚᱴᱤᱞᱟ᱾ ᱚᱱᱟ ᱫᱚ ᱱᱮᱢᱟᱪᱟᱨ ᱠᱷᱩᱵ ᱠᱮᱴᱮᱡ ᱧᱚᱜ ᱜᱮᱭᱟ᱾ ᱟᱫᱚ ᱱᱚᱜᱼᱚᱭ ᱡᱮᱢᱚᱱ ᱚᱲᱟᱜ ᱫᱩᱣᱟᱹᱨ ᱥᱟᱯᱷᱟ ᱢᱤᱫᱴᱟᱝ ᱠᱟᱹᱢᱤ ᱠᱟᱱᱟ, ᱚᱱᱠᱟᱜᱮ ᱦᱟᱴ ᱵᱟᱡᱟᱨ ᱪᱟᱞᱟᱜ ᱨᱮᱱᱟᱜ ᱢᱤᱫᱴᱟᱝ ᱟᱹᱨᱤ ᱢᱮᱱᱟᱜᱼᱟ᱾ ᱟᱪᱪᱷᱟ, ᱚᱱᱟ ᱫᱚ ᱪᱮᱫ ᱞᱮᱠᱟ ᱟᱹᱨᱤ ᱦᱮᱱᱟᱜᱼᱟ? ᱦᱳᱭ, ᱟᱫᱚ ᱡᱟᱦᱟᱸ ᱦᱟᱸᱜ ᱥᱟᱢᱟᱱ ᱠᱚ ᱠᱤᱨᱤᱧ ᱟᱹᱜᱩ ᱦᱩᱭᱩᱜᱼᱟ, ᱡᱮᱢᱚᱱ ᱜᱩᱲ ᱠᱚ, ᱜᱚᱛᱚᱢ ᱠᱚ, ᱥᱤᱸᱫᱩᱨ ᱠᱚ, ᱢᱤᱛᱷᱤ ᱠᱚ, ᱠᱟᱡᱚᱞ ᱠᱚ, ᱱᱟᱴᱣᱟ ᱥᱩᱛᱟᱹᱢ ᱠᱚ, ᱱᱚᱣᱟ ᱠᱚᱫᱚ ᱦᱟᱸᱜ ᱦᱟᱴ ᱠᱷᱚᱱ ᱠᱤᱨᱤᱧ ᱦᱩᱭᱩᱜᱼᱟ ᱛᱚ, ᱦᱟᱴ ᱠᱷᱚᱱ ᱦᱚᱸ, ᱵᱟᱡᱟᱨ ᱠᱷᱚᱱ ᱦᱚᱸ᱾ ᱦᱳᱭ, ᱦᱳᱭ᱾ ᱛᱟᱦᱞᱮ ᱦᱟᱴ ᱵᱟᱡᱟᱨ ᱪᱟᱞᱟᱣ ᱦᱩᱭᱩᱜ ᱠᱷᱟᱱ, ᱦᱟᱱᱮ ᱮᱱᱟᱝ ᱱᱚᱝᱠᱟ ᱡᱟᱦᱟᱸ ᱱᱟᱣᱟ ᱴᱩᱠᱩᱡ ᱨᱮᱱᱟᱜ ᱛᱤᱠᱤ ᱞᱩᱜᱽᱲᱤ, ᱱᱟᱣᱟ ᱴᱩᱠᱩᱡ ᱨᱮ ᱞᱩᱜᱽᱲᱤ ᱛᱤᱠᱤ ᱠᱟᱛᱮ ᱟᱨ ᱛᱩᱯᱩ ᱠᱟᱛᱮ, ᱚᱱᱟ ᱛᱤᱠᱤ ᱥᱚᱵᱚᱫ ᱞᱩᱜᱽᱲᱤ ᱛᱮ ᱯᱟᱞᱴᱟᱣ ᱠᱟᱛᱮ ᱦᱟᱴ ᱪᱟᱞᱟᱜ ᱦᱩᱭᱩᱜᱼᱟ, ᱨᱮᱸᱜᱮᱡ ᱛᱮᱜᱮ᱾ ᱩᱯᱟᱹᱥ ᱛᱮᱜᱮ᱾ ᱩᱯᱟᱹᱥ ᱛᱮᱜᱮ᱾ ᱟᱨ ᱯᱟᱱᱟᱦᱤ ᱠᱚ, ᱡᱩᱛᱟᱹ ᱠᱚᱫᱚ ᱦᱚᱨᱚᱜ ᱫᱚ ᱵᱟᱝ ᱜᱟᱱᱚᱜᱼᱟ᱾ ᱟᱪᱪᱷᱟ, ᱟᱪᱪᱷᱟ᱾ ᱟᱨ ᱡᱟᱦᱟᱸᱭ ᱴᱷᱮᱱ ᱜᱮ ᱦᱟᱴ ᱵᱟᱡᱟᱨ ᱡᱟᱦᱟᱸᱭ ᱢᱟᱱ ᱛᱟᱦᱟᱸ ᱥᱟᱞᱟᱜ ᱨᱚᱲ ᱥᱮ ᱡᱟᱦᱟᱱᱟᱜ ᱛᱷᱩᱛᱤ ᱜᱚᱞᱯᱷᱚ ᱥᱮ ᱡᱟᱦᱟᱱᱟᱜ ᱫᱟᱜ ᱧᱩ ᱪᱟ ᱧᱩ, ᱱᱚᱣᱟ ᱠᱚᱦᱚᱸ ᱵᱟᱝ ᱜᱟᱱᱚᱜᱼᱟ᱾ ᱵᱟᱝ ᱜᱟᱱᱚᱜᱼᱟ᱾ ᱟᱢ ᱫᱚ ᱢᱤᱫ ᱢᱚᱱᱮ ᱢᱤᱫ ᱡᱤᱣᱤ ᱛᱮᱢ ᱪᱟᱞᱟᱣᱮᱱᱟ, ᱪᱮᱫ ᱪᱮᱫ ᱞᱟᱹᱠᱛᱤ ᱛᱟᱢ ᱚᱱᱟᱢ ᱠᱤᱨᱤᱧ ᱠᱮᱫᱟ ᱟᱨ ᱥᱚᱡᱷᱮ ᱦᱤᱡᱩᱜ ᱦᱩᱭᱩᱜᱼᱟ᱾ ᱟᱫᱚ ᱚᱱᱟ ᱨᱮᱦᱚᱸ ᱚᱱᱠᱟ ᱫᱚᱨᱫᱟᱢ, ᱱᱤᱱᱟᱹᱜ ᱤᱧ ᱮᱢᱟᱢᱟ, ᱦᱟᱹᱱᱟᱹᱜ ᱤᱧ ᱮᱢᱟᱢᱟ, ᱵᱟᱝ, ᱥᱮ ᱱᱚᱰᱮ ᱠᱷᱚᱱ ᱦᱟᱸᱰᱮ ᱞᱟᱝ ᱧᱮᱞ ᱞᱮᱜᱮ, ᱚᱱᱠᱟ ᱫᱚ ᱵᱟᱠᱚ ᱠᱤᱨᱤᱧᱟ᱾ ᱟᱪᱪᱷᱟ, ᱟᱪᱪᱷᱟ, ᱟᱪᱪᱷᱟ᱾ ᱠᱟᱨᱚᱱ ᱚᱱᱟ ᱫᱚ ᱪᱟᱪᱟ ᱜᱚᱸᱡᱟ ᱦᱩᱭᱩᱜ ᱠᱟᱱᱟ, ᱢᱟᱱᱮ ᱢᱤᱫ ᱢᱚᱱᱮ ᱢᱤᱫ ᱡᱤᱣᱤ ᱵᱟᱝ ᱦᱩᱭᱩᱜ ᱠᱟᱱᱟ᱾ ᱚᱱᱟᱛᱮ ᱢᱤᱫ ᱵᱟᱨ ᱠᱟᱛᱷᱟ ᱛᱮᱜᱮ ᱠᱚ ᱠᱤᱨᱤᱧᱟ, ᱢᱚᱱᱮ ᱠᱩᱥᱤ ᱠᱟᱛᱮ᱾ ᱟᱪᱪᱷᱟ, ᱟᱨ ᱠᱚ ᱨᱩᱣᱟᱹᱲ ᱦᱤᱡᱩᱜᱼᱟ᱾ ᱨᱩᱣᱟᱹᱲ ᱦᱮᱡ ᱠᱟᱛᱮ ᱛᱤ ᱡᱟᱸᱜᱟ ᱟᱹᱨᱩᱵ ᱠᱟᱛᱮ ᱚᱲᱟᱜ ᱠᱚ ᱵᱚᱞᱚᱱ ᱛᱮ, ᱦᱟᱱᱮ ᱡᱟᱦᱟᱸ ᱚᱲᱟᱜ ᱵᱚᱱ ᱥᱟᱯᱷᱟ ᱟᱠᱟᱫ ᱫᱚ, ᱯᱷᱟᱨᱪᱟ ᱟᱠᱟᱫ ᱫᱚᱵᱚᱱ, ᱚᱸᱰᱮ ᱠᱚ ᱫᱚᱦᱚᱭᱟ, ᱛᱚᱵᱮ ᱠᱟᱛᱮ ᱱᱟᱜ ᱩᱱᱠᱩ ᱠᱚ ᱡᱚᱢ ᱧᱩ ᱫᱟᱲᱮᱭᱟᱜᱼᱟ᱾ ᱟᱪᱪᱷᱟ, ᱟᱪᱪᱷᱟ, ᱟᱪᱪᱷᱟ᱾ ᱱᱚᱜᱼᱚ ᱱᱚᱝᱠᱟ ᱱᱮᱢᱟᱪᱟᱨ ᱠᱟᱛᱮ ᱦᱟᱴ ᱵᱟᱴ ᱠᱷᱚᱱ ᱠᱤᱨᱤᱧ ᱟᱹᱜᱩ ᱦᱩᱭᱩᱜᱼᱟ᱾ ᱠᱟᱨᱟᱢ ᱵᱚᱸᱜᱟ ᱫᱚ ᱵᱟᱝᱟ, ᱮᱴᱟᱜ ᱮᱴᱟᱜ ᱵᱚᱸᱜᱟ ᱵᱩᱨᱩ ᱨᱮᱱᱟᱜ ᱥᱟᱯᱟᱵ ᱥᱟᱱᱟᱢ ᱠᱚᱦᱚᱸ᱾ ᱵᱚᱸᱜᱟ ᱵᱩᱨᱩ ᱡᱮᱢᱚᱱ ᱜᱮ᱾ ᱟᱵᱜᱮ ᱠᱚ, ᱥᱮ ᱡᱚᱢ ᱥᱤᱢ ᱠᱚ, ᱥᱮ ᱡᱟᱦᱟᱸ ᱜᱮᱵᱚᱱ ᱵᱚᱸᱜᱟᱜᱼᱟ, ᱡᱷᱚᱛᱚ ᱵᱚᱸᱜᱟ ᱨᱮᱜᱮ ᱟᱵᱚᱣᱟᱜ ᱫᱚ ᱱᱚᱜᱼᱚ ᱱᱚᱝᱠᱟᱱ ᱱᱮᱢᱟᱪᱟᱨ ᱢᱮᱱᱟᱜᱼᱟ᱾ ᱱᱚᱜᱼᱚ ᱱᱚᱝᱠᱟ ᱱᱮᱢᱟᱪᱟᱨ ᱠᱟᱛᱮ ᱦᱟᱴ ᱵᱟᱴ ᱠᱷᱚᱱ ᱵᱚᱱ ᱠᱤᱨᱤᱧ ᱟᱹᱜᱩᱭᱟ ᱟᱨ ᱚᱱᱟ ᱠᱟᱛᱮ ᱟᱵᱚᱣᱟᱜ ᱵᱷᱟᱜᱤᱜ ᱛᱟᱵᱚᱱᱟ᱾ ᱟᱪᱪᱷᱟ, ᱟᱪᱪᱷᱟ᱾ ᱟᱪᱪᱷᱟ, ᱢᱟ ᱛᱟᱦᱞᱮ ᱧᱮᱧᱮᱞᱤᱭᱟᱹ ᱯᱮᱲᱟ ᱦᱚᱲ ᱠᱚ ᱥᱟᱱᱟᱢ ᱠᱚ, ᱱᱚᱜᱼᱚᱭ ᱠᱟᱨᱟᱢ ᱵᱟᱠᱷᱨᱟ ᱛᱮ ᱡᱟᱦᱟᱸ ᱱᱤᱭᱚᱢ ᱱᱮᱢᱟᱪᱟᱨ ᱵᱚᱱ ᱟᱸᱡᱚᱢ ᱠᱮᱜᱼᱟ, ᱟᱫᱚ ᱢᱟ ᱟᱫᱚ ᱜᱩᱨᱩ ᱵᱟᱵᱟ ᱛᱟᱦᱞᱮ ᱛᱮᱦᱮᱧ ᱞᱮᱠᱟ ᱫᱚ, ᱦᱮᱸ, ᱱᱤᱛ ᱞᱮᱠᱟ ᱫᱚ ᱡᱚᱦᱟᱨ᱾ ᱡᱚᱦᱟᱨ ᱦᱳᱭ᱾